ᱡᱚᱦᱟᱨ ᱜᱮ, ᱥᱟᱹᱜᱩᱱ ᱥᱮᱛᱟᱜ ᱥᱟᱱᱟᱢ ᱠᱚᱜᱮ᱾ ᱛᱮᱦᱮᱧ ᱫᱚ ᱦᱚᱞᱟ ᱯᱨᱳᱜᱨᱟᱢ ᱦᱩᱭ ᱠᱟᱱ ᱛᱟᱞᱮᱭᱟ, ᱯᱨᱳᱜᱨᱟᱢ ᱫᱚᱥᱟᱨ ᱫᱤᱱ ᱠᱟᱱᱟ ᱛᱮᱦᱮᱧ ᱫᱚ᱾ ᱛᱚ ᱱᱤᱛᱚᱜ ᱟᱞᱮ ᱴᱤᱯᱷᱤᱱᱚᱜᱼᱟ ᱞᱮ, ᱴᱤᱯᱷᱤᱱ ᱠᱟᱛᱮ ᱟᱫᱚ ᱵᱷᱩᱴᱟᱱ ᱞᱮ ᱪᱟᱞᱟᱜᱼᱟ᱾ ᱚᱸᱰᱮ ᱵᱤᱴᱤᱭᱟᱜ ᱠᱤᱪᱷᱩ ᱥᱚᱴ ᱢᱮᱱᱟᱜ ᱛᱟᱭᱟ, ᱚᱱᱟ ᱞᱮ ᱥᱚᱴᱟ ᱟᱨ ᱚᱱᱛᱮᱱᱟᱜ ᱡᱟᱭᱜᱟ ᱠᱚ ᱠᱟᱹᱴᱤᱡ ᱞᱮ ᱫᱟᱬᱟ ᱧᱚᱜᱟ᱾ ᱥᱟᱱᱟᱢ ᱠᱚᱜᱮ ᱟᱞᱮ ᱥᱟᱶ ᱨᱮ ᱛᱟᱦᱮᱱ ᱯᱮ᱾ ᱛᱚ ᱪᱚᱞᱚ, ᱱᱤᱛ ᱞᱮ ᱡᱚᱢ ᱞᱮᱜᱮ, ᱪᱮᱫ ᱞᱮ ᱡᱚᱢᱮᱜᱼᱟ ᱚᱱᱟ ᱠᱟᱹᱴᱤᱡ ᱤᱧ ᱫᱮᱠᱷᱟᱣ ᱟᱯᱮᱭᱟ᱾ ᱛᱟᱨᱯᱚᱨᱮ ᱟᱞᱮ ᱞᱮ ᱡᱚᱠᱷᱚᱱ ᱞᱮ ᱚᱰᱚᱠᱚᱜᱼᱟ, ᱨᱮᱰᱤ ᱦᱩᱭᱩᱜᱼᱟ ᱞᱮ, ᱤᱱᱟᱹ ᱯᱚᱨ ᱞᱮ ᱪᱟᱞᱟᱜᱼᱟ, ᱚᱱᱟ ᱨᱟᱥᱛᱟ ᱠᱚᱧ ᱡᱚᱛᱚᱧ᱾ ᱛᱚ ᱡᱷᱚᱛᱚ ᱡᱚᱡᱚᱢ ᱠᱚ ᱫᱩᱲᱩᱵ ᱟᱠᱟᱱᱟ, ᱤᱧ ᱜᱮ ᱱᱤᱛᱚᱜ ᱢᱤᱱᱟᱹᱧᱟ ᱵᱟᱦᱨᱮ ᱨᱮ, ᱟᱨ ᱱᱚᱣᱟ ᱠᱚᱧ ᱫᱮᱠᱷᱟᱣ ᱟᱯᱮ ᱠᱷᱟᱹᱛᱤᱨ ᱛᱮ᱾ ᱛᱚ ᱪᱚᱞᱚ᱾ তাপস দা, কিছু বলবে? হ্যাঁ, বলবো বলতে আজকে আমরা একটু ভুটান যাব দেখি, চেষ্টা চলছে। আর সেখান থেকে ফিরবো ওই 5টা 6টার দিকে। সমরেশ ভাই বোধহয় কি বলবে নাকি? বলার কিছু নেই, আমাকে যেভাবে নিয়ে যাচ্ছে, আমি পাহাড়ি অঞ্চলে বরাবরই ভীতু। ᱳᱦᱳ, ᱳᱭ ᱡᱚᱱᱱᱚ᱾ ᱥᱚᱯᱷᱚᱨ ᱢᱟ ᱢᱚᱡᱟᱫᱟᱨ ᱦᱩᱭᱩᱜ ᱠᱟᱱᱟ᱾ ᱛᱟᱦᱞᱮ ᱤᱧᱟᱹᱜ ᱵᱞᱚᱜ ᱨᱮ ᱠᱚᱱᱴᱤᱱᱤᱭᱩ ᱛᱟᱦᱮᱱ ᱯᱮ, ᱛᱮᱦᱮᱧᱟᱜ ᱵᱞᱚᱜ ᱫᱚ ᱢᱚᱡᱟ ᱦᱩᱭᱩᱜᱼᱟ᱾ ᱟᱢ ᱠᱟᱴᱯᱮ ᱠᱟᱹᱴᱤᱡ ᱯᱷᱚᱞᱳ ᱨᱮ ᱛᱟᱦᱮᱱ ᱯᱮ, ᱤᱧᱟᱹᱜ ᱚᱵᱚᱥᱛᱟ ᱪᱮᱫ ᱦᱩᱭᱩᱜᱼᱟ᱾ ᱠᱟᱞᱠᱮ ᱛᱷᱮᱠᱮ ᱵᱚᱞছে ᱯᱟᱦᱟᱲ ᱴᱟᱦᱟᱲ ᱱᱮᱭ᱾ ᱡᱚᱢ ᱫᱟᱲᱮ ᱦᱚᱪᱚᱭᱮᱫ ᱢᱮᱭᱟᱞᱮ᱾ ᱫᱟᱜ ᱫᱚ ᱵᱟᱠᱚ ᱮᱢ ᱠᱟᱜ ᱞᱮᱭᱟ, ᱵᱤᱞᱤ ᱠᱚ ᱮᱢ ᱠᱟᱜ ᱞᱮᱭᱟ᱾ ᱱᱮ ᱢᱮᱰᱟᱢ, ᱢᱮᱰᱟᱢ ᱱᱤᱛᱚᱜ ᱫᱮᱨᱤ ᱠᱟᱱᱟᱭ᱾ ᱜᱮᱥᱴ ᱦᱟᱣᱩᱥ, ᱚᱸᱰᱮ ᱞᱮ ᱥᱩᱴᱤᱝ ᱞᱟᱹᱜᱤᱫ ᱠᱤᱪᱷᱩ ᱱᱚᱰᱮᱱᱟᱜ ᱞᱳᱠᱮᱥᱚᱱ ᱠᱚ ᱟᱹᱰᱤ ᱴᱷᱤᱠ ᱞᱮ ᱧᱮᱞ ᱠᱮᱫ ᱛᱮ᱾ ᱛᱚ ᱪᱚᱞᱚᱧ ᱫᱮᱠᱷᱟᱣ ᱟᱯᱮ ᱠᱟᱱᱟ ᱱᱚᱰᱮᱱᱟᱜ ᱡᱟᱭᱜᱟ ᱠᱚ᱾ ᱱᱚᱣᱟ ᱫᱚ ᱢᱮᱱ ᱜᱮᱴ ᱠᱟᱱᱟ, ᱱᱚᱝᱠᱟ ᱛᱮᱜᱮ ᱞᱮ ᱦᱮᱡ ᱟᱠᱟᱱᱟ᱾ ᱯᱩᱨᱟᱹ ᱚᱱᱟ ᱫᱷᱟᱨᱮ ᱫᱚ ᱟᱹᱰᱤ ᱨᱚᱠᱚᱢ ᱵᱟᱦᱟ ᱠᱚ ᱢᱮᱱᱟᱜᱼᱟ, ᱜᱳᱞᱟᱯ ᱵᱟᱦᱟ ᱠᱚ ᱟᱨ ᱪᱮᱫ ᱵᱟᱦᱟ ᱠᱚ ᱠᱟᱱᱟ, ᱡᱟᱭᱦᱳᱠ ᱟᱹᱰᱤ ᱰᱷᱮᱨ ᱢᱮᱱᱟᱜᱼᱟ᱾ ᱵᱤᱴᱤ ᱯᱷᱨᱮᱢᱤᱝ ᱴᱷᱤᱠ ᱦᱚᱪᱚᱭᱮᱫᱼᱟ᱾ ᱢᱟᱱᱮ ᱯᱷᱳᱴᱳ᱾ ᱛᱚ ᱦᱚᱞᱟ ᱯᱨᱳᱜᱨᱟᱢ ᱦᱩᱭᱱᱟ, ᱧᱮᱞ ᱠᱮᱜᱼᱟ ᱯᱮ ᱦᱚᱭᱛᱳ᱾ ᱟᱨ ᱛᱮᱦᱮᱧ ᱫᱚ ᱟᱞᱮ ᱵᱷᱩᱴᱟᱱ ᱞᱮ ᱪᱟᱞᱟᱜ ᱞᱟᱹᱜᱤᱫ, ᱢᱟᱱᱮ ᱵᱷᱩᱴᱟᱱ ᱥᱩᱨ ᱫᱟᱬᱟᱱ᱾ ᱪᱮᱫ ᱠᱤ ᱢᱟᱲᱟᱝ ᱫᱷᱟᱣ ᱡᱚᱠᱷᱚᱱ ᱟᱥᱟᱢ ᱞᱮ ᱦᱮᱡ ᱞᱮᱱᱟ, ᱩᱱ ᱥᱚᱢᱚᱭ ᱫᱟᱬᱟᱱ ᱪᱟᱞᱟᱣ ᱵᱟᱝ ᱜᱟᱱ ᱞᱮᱱᱟ, ᱵᱮᱰ ᱞᱟᱠ ᱛᱟᱦᱮᱸ ᱠᱟᱱᱟ, ᱢᱟᱱᱮ ᱞᱚᱠᱰᱟᱣᱩᱱ ᱠᱷᱟᱹᱛᱤᱨ ᱞᱚᱜᱚᱱ ᱚᱲᱟᱜ ᱦᱮᱡ ᱦᱩᱭᱮᱱ ᱛᱟᱞᱮᱭᱟ᱾ ᱢᱮᱱᱠᱷᱟᱱ ᱛᱮᱦᱮᱧ ᱟᱞᱮ ᱴᱟᱭᱤᱢ ᱞᱮ ᱧᱟᱢ ᱠᱟᱜᱼᱟ, ᱛᱮᱦᱮᱧ ᱞᱮ ᱪᱟᱞᱟᱜᱼᱟ ᱵᱷᱩᱴᱟᱱ᱾ ᱡᱮᱦᱮᱛᱩ ᱴᱨᱮᱱ ᱛᱮᱦᱮᱧ ᱫᱚ ᱵᱟᱹᱱᱩᱜ ᱛᱟᱞᱮᱭᱟ, ᱟᱨ ᱜᱟᱯᱟ ᱛᱟᱞᱮ ᱴᱨᱮᱱ, ᱟᱫᱚ ᱫᱤᱱ ᱥᱟᱨᱟ ᱛᱮᱦᱮᱧ ᱫᱚ ᱵᱷᱩᱴᱟᱱ ᱨᱮᱞᱮ ᱤᱱᱡᱚᱭᱟ᱾ ᱤᱱᱡᱚᱭᱟ᱾ ᱛᱚ ᱪᱚᱞᱚ᱾ ᱟᱨ ᱤᱧ ᱫᱚ ᱫᱟᱜ ᱤᱧ ᱯᱮᱨᱮᱡ ᱮᱫᱟ᱾ ᱟᱢ ᱫᱚ ᱫᱟᱜ ᱮ ᱯᱮᱨᱮᱡ ᱮᱫᱟ᱾ ᱫᱟᱜ ᱤᱧ ᱯᱮᱨᱮᱡ ᱛᱟᱢᱟ᱾ ᱛᱚ ᱡᱚᱛᱚ ᱦᱚᱲ ᱞᱮ ᱪᱟᱞᱟᱜ ᱞᱟᱹᱜᱤᱫ᱾ ᱦᱮᱸ, ᱪᱮᱫ ᱞᱮᱠᱟᱢ ᱵᱩᱡᱷᱟᱹᱣᱮᱫᱼᱟ ᱵᱷᱩᱴᱟᱱ ᱛᱮ ᱪᱟᱞᱟᱜ? ᱮᱠᱥᱟᱭᱤᱴᱢᱮᱱᱴ ᱢᱮᱱᱟᱜᱼᱟ, ᱢᱮᱱᱠᱷᱟᱱ ᱴᱟᱭᱤᱢᱴᱟ ᱟᱹᱰᱤ ᱠᱚᱢᱚᱜ ᱞᱮᱠᱟᱧ ᱵᱩᱡᱷᱟᱹᱣᱮᱫᱼᱟ, ᱚᱱᱟ ᱪᱮᱫ ᱠᱤ? ᱟᱨ ᱴᱟᱭᱤᱢᱴᱟ, ᱠᱟᱨᱚᱱ ᱚᱸᱰᱮ ᱥᱮᱱ ᱥᱮᱱ ᱛᱮᱜᱮ ᱛᱤᱱᱟᱹᱜ ᱵᱚᱱ ᱫᱮᱨᱤᱜᱼᱟ, ᱵᱮᱲᱟ ᱠᱚ ᱰᱩᱵᱩᱡ ᱜᱚᱫᱚᱜᱼᱟ ᱥᱮ, ᱵᱩᱨᱩ ᱨᱮᱫᱚ ᱟᱹᱰᱤ ᱞᱚᱜᱚᱱ ᱵᱮᱲᱟ ᱰᱩᱵᱩᱡᱚᱜᱼᱟ᱾ ᱵᱩᱨᱩ ᱨᱮᱫᱚ? ᱚᱱᱟ ᱢᱟ ᱪᱮᱛᱟᱱ ᱜᱮᱭᱟ ᱥᱮ, ᱪᱮᱫ ᱞᱮᱠᱟᱛᱮ? ᱦᱳᱭ, ᱦᱳᱭ, ᱪᱮᱛᱟᱱ ᱜᱮᱭᱟ, ᱟᱫᱚ ᱢᱟ ᱦᱟᱱᱟ ᱱᱟᱣᱟ ᱩᱥᱩᱞ ᱛᱟᱦᱮᱱᱟ᱾ ᱨᱩᱣᱟᱹᱲ ᱥᱚᱢᱚᱭ ᱟᱨᱦᱚᱸ ᱦᱟᱱᱠᱩ ᱠᱚ ᱡᱷᱟᱹᱞ ᱥᱚᱢᱚᱭ ᱠᱚ ᱚᱱᱠᱟᱱ ᱮᱴᱟᱜ ᱠᱚᱠᱚ ᱦᱤᱡᱩᱜᱼᱟ᱾ ᱛᱟᱭ? ᱦᱮᱸ᱾ ᱵᱚᱛᱚᱨ ᱦᱚᱸ ᱢᱮᱱᱟᱜᱼᱟ, ᱨᱟᱹᱥᱠᱟᱹ ᱦᱚᱸ ᱢᱮᱱᱟᱜᱼᱟ᱾ ᱱᱚᱰᱮ ᱠᱚ ᱞᱟᱹᱭᱟ ᱜᱳᱞᱰᱮᱱ ᱵᱟᱵᱩᱱ, ᱦᱳᱭ, ᱵᱤᱧ ᱫᱚ ᱵᱟᱝ, ᱜᱳᱞᱰᱮᱱ ᱜᱟᱹᱲᱤ, ᱜᱳᱞᱰᱮᱱ᱾ ᱛᱤᱱᱟᱹᱜ ᱪᱮᱫ ᱞᱮᱠᱟ ᱯᱮ ᱵᱩᱡᱷᱟᱹᱣᱮᱫ ᱞᱟᱹᱭ ᱯᱮ? ᱟᱹᱰᱤ ᱵᱮᱥ ᱜᱮ ᱵᱩᱡᱷᱟᱹᱜ ᱠᱟᱱᱟ, ᱢᱚᱡᱽ ᱜᱮ ᱵᱩᱡᱷᱟᱹᱣᱮᱫᱼᱟ᱾ ᱛᱚ ᱱᱤᱛᱚᱜ ᱫᱚ ᱵᱷᱩᱴᱟᱱ ᱞᱮ ᱪᱟᱞᱟᱜ ᱠᱟᱱᱟ, ᱵᱷᱩᱴᱟᱱ ᱵᱚᱰᱟᱨ᱾ ᱵᱷᱩᱴᱟᱱ ᱚᱠᱟ ᱥᱮᱱ ᱠᱚ ᱤᱫᱤᱭᱮᱫ ᱵᱚᱱᱟ, ᱡᱟᱦᱳᱠ ᱵᱷᱩᱴᱟᱱ ᱵᱚ ᱪᱟᱞᱟᱜ ᱠᱟᱱᱟ᱾ ᱟᱹᱰᱤ ᱱᱟᱯᱟᱭ ᱵᱮᱵᱚᱦᱟᱨ ᱛᱟᱠᱚ ᱱᱚᱰᱮᱱ ᱠᱚ ᱠᱚᱢᱤᱴᱤ ᱟᱨ ᱥᱟᱱᱟᱢ ᱚᱨᱜᱟᱱᱟᱭᱡᱟᱨ ᱡᱟᱦᱟᱸ ᱛᱤᱱᱟᱹᱜ ᱢᱮᱱᱟᱜ ᱠᱚᱣᱟ, ᱟᱹᱰᱤ ᱢᱚᱡᱽ ᱞᱮ ᱵᱩᱡᱷᱟᱹᱣ ᱠᱮᱫ ᱛᱮ ᱱᱚᱜᱼᱚᱭ ᱞᱮ ᱴᱤᱠᱤᱴ ᱠᱚ ᱤᱫᱤᱭᱮᱫ ᱞᱮᱭᱟ, ᱟᱞᱮ ᱫᱟᱬᱟᱱ ᱞᱮ ᱪᱟᱞᱟᱜ ᱠᱟᱱᱟ᱾ ᱢᱟᱱᱮ ᱨᱟᱹᱥᱠᱟᱹ ᱟᱹᱰᱤ ᱜᱟᱱ, ᱵᱚᱛᱚᱨ ᱠᱟᱹᱴᱤᱡ ᱛᱟᱞᱟᱝ, ᱮᱱᱠᱷᱟᱱ ᱫᱚ ᱪᱚᱞᱚ ᱧᱮᱞ ᱞᱮᱱ ᱜᱮ ᱵᱩᱡᱷᱟᱹᱜᱼᱟ᱾ ᱥᱩᱵᱷᱟᱥ ᱛᱟᱹᱠᱤᱱᱟᱜ ᱯᱷᱮᱢᱤᱞᱤ ᱟᱨ ᱟᱹᱞᱤᱧᱟᱜ ᱯᱷᱮᱢᱤᱞᱤ᱾ ᱟᱨ ᱱᱚᱜᱼᱚᱭ ᱥᱟᱭᱤᱰ ᱛᱮᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱜᱟᱡᱟᱲ ᱯᱮ ᱧᱮᱞᱮᱫᱼᱟ᱾ ᱥᱟᱜᱟᱲ ᱜᱟᱹᱰᱤ ᱞᱟᱹᱜᱤᱫ ᱚᱱᱟ ᱫᱚ ᱰᱟᱝᱨᱟ ᱜᱟᱹᱰᱤ ᱪᱟᱞᱟᱣ ᱠᱟᱛᱮ इसे रास्ते से नहीं आना था। हम अभी एक बार आए ना, हाँ। दो बार लगता है। हम लोग तो गाड़ी रास्ता में जाओ। ᱛᱚ ᱟᱞᱮ ᱯᱮᱭᱟ ᱜᱟᱹᱰᱤ ᱛᱮᱞᱮ ᱪᱟᱞᱟᱜ ᱠᱟᱱ ᱛᱟᱦᱮᱸᱫ, ᱵᱟᱨᱭᱟ ᱜᱟᱹᱰᱤ ᱚᱠᱟ ᱥᱮᱱ ᱪᱟᱞᱟᱣ ᱠᱟᱱᱟ ᱟᱞᱮ ᱦᱚᱸ ᱵᱟᱞᱮ ᱵᱟᱲᱟᱭᱟ᱾ ᱟᱫ ᱠᱟᱱᱟᱞᱮ ᱥᱮ ᱴᱷᱤᱠ ᱞᱮ ᱪᱟᱞᱟᱜ ᱠᱟᱱᱟ᱾ ᱛᱚ ᱟᱞᱮ ᱫᱚ ᱮᱠᱞᱟ ᱜᱮᱞᱮ ᱪᱟᱞᱟᱜ ᱠᱟᱱᱟ ᱱᱤᱛᱚᱜ᱾ ᱵᱤᱨ ᱛᱟᱞᱟᱨᱮ ᱡᱟᱸᱜᱲᱟ ᱯᱟᱲᱟᱣᱮᱱᱟ, ᱚᱸᱰᱮ ᱠᱷᱚᱱᱟᱜ ᱵᱟᱞᱮ ᱵᱩᱡᱷᱟᱹᱣ ᱫᱟᱲᱮᱭᱟᱜ ᱠᱟᱱᱟ ᱚᱱᱟ ᱜᱟᱹᱰᱤ ᱦᱟᱱᱛᱮ ᱪᱟᱞᱟᱣ ᱮᱱᱟ ᱥᱮ ᱱᱚᱛᱮ᱾ ᱟᱫᱚ ᱟᱞᱮ ᱢᱤᱫᱴᱟᱝ ᱨᱟᱥᱛᱟ ᱞᱮ ᱥᱟᱵ ᱠᱟᱫᱟ ᱟᱱᱫᱟᱡᱽ ᱛᱮᱜᱮ᱾ ᱱᱚᱰᱮ ᱥᱤᱜᱽᱱᱮᱞ ᱵᱟᱹᱪᱩᱜᱼᱟ, GPS ᱦᱚᱸ ᱵᱟᱭ ᱠᱟᱹᱢᱤᱭᱟ, ᱠᱳᱱᱳ ᱠᱟᱱᱮᱠᱴ ᱵᱟᱹᱪᱩᱜ ᱟᱹᱱᱤᱡ᱾ ᱟᱨ ᱱᱤᱛᱚᱜ ᱡᱟᱦᱟᱸ ᱴᱟᱭᱤᱢ ᱦᱩᱭᱩᱜ ᱠᱟᱱᱟ ᱨᱮᱸᱜᱮᱡ᱾ ᱡᱚᱢᱟᱜ ᱢᱟ ᱮᱴᱟᱜ ᱜᱮ ᱛᱟᱦᱮᱱᱟ᱾ ᱡᱚᱝᱜᱚᱞ ᱯᱮ ᱧᱮᱞ ᱫᱟᱲᱮᱭᱟᱜ ᱠᱟᱱ ᱜᱮᱭᱟ, ᱮᱴᱟᱜ ᱥᱮᱫ ᱨᱟᱥᱛᱟ ᱵᱟᱹᱱᱩᱜᱼᱟ, ᱥᱩᱫᱷᱩ ᱢᱤᱫᱴᱮᱱ ᱨᱟᱥᱛᱟ ᱱᱚᱜᱼᱚ ᱢᱮᱱᱟᱜᱼᱟ ᱟᱨ ᱢᱤᱫᱴᱮᱱ ᱢᱟᱞᱮ ᱵᱟᱹᱜᱤᱭᱟᱜᱼᱟ᱾ ᱟᱫᱚ ᱚᱠᱟ ᱥᱮᱫ ᱞᱮ ᱪᱟᱞᱟᱜ ᱠᱟᱱᱟ ᱪᱤᱠᱟᱹ ᱛᱚ ᱞᱟᱹᱭᱮᱫ ᱛᱟᱦᱮᱸᱫ ᱡᱟᱦᱟᱸ ᱨᱮ ᱡᱮ ᱟᱞᱮ ᱫᱚᱞᱮ ᱟᱫ ᱟᱠᱟᱱᱟ, ᱥᱟᱹᱨᱤ ᱥᱟᱹᱨᱤ ᱜᱮᱞᱮ ᱟᱫ ᱟᱠᱟᱱᱟ, ᱯᱩᱨᱟᱹ ᱡᱚᱝᱜᱚᱞ ᱞᱮ ᱟᱫ ᱟᱠᱟᱱᱟ᱾ ᱟᱫᱚ ᱱᱤᱛᱚᱜ ᱟᱫ ᱟᱠᱟᱱᱟᱞᱮ, ᱟᱹᱰᱤ ᱥᱟᱺᱜᱤᱧ ᱞᱮ ᱦᱮᱡ ᱟᱠᱟᱱᱟ᱾ ᱟᱨ ᱮᱢᱚᱱ ᱞᱮ ᱨᱟᱥᱛᱟ ᱢᱩᱪᱟᱹᱫ ᱟᱠᱟᱱᱟ, ᱛᱚᱠᱷᱚᱱ ᱦᱟᱱᱛᱮ ᱨᱟᱥᱛᱟ ᱵᱟᱹᱱᱩᱜ ᱟᱱᱟ᱾ ᱱᱚᱣᱟ ᱵᱤᱨ ᱵᱷᱤᱛᱤᱨ ᱨᱮᱞᱮ ᱚᱠᱟ ᱥᱮᱫᱚᱜᱼᱟ ᱴᱷᱤᱠ ᱵᱟᱹᱱᱩᱜᱼᱟ᱾ ᱱᱤᱛᱚᱜ ᱫᱚ ᱯᱟᱸᱡᱟ ᱦᱩᱭᱩᱜᱼᱟ᱾ ᱛᱚ ᱠᱟᱹᱴᱤᱡ ᱨᱟᱹᱥᱠᱟᱹ ᱦᱚᱸ ᱵᱩᱡᱷᱟᱹᱜ ᱠᱟᱱᱟ, ᱠᱟᱹᱴᱤᱡ ᱦᱚᱨᱚᱵᱚᱨᱚ ᱦᱚᱸ ᱵᱩᱡᱷᱟᱹᱜ ᱠᱟᱱᱟ᱾ ᱨᱟᱥᱛᱟ ᱨᱮ ᱟᱫ ᱟᱠᱟᱱᱟ᱾ ᱠᱤᱱᱟᱨᱟ ᱧᱟᱢ ᱞᱮᱱ ᱜᱮ᱾ ᱱᱤᱛᱚᱜ ᱫᱚ ᱟᱵᱚ ᱫᱚ ᱫᱚᱨᱭᱟ ᱛᱟᱞᱟᱨᱮ ᱱᱟᱹᱣᱠᱟᱹ ᱟᱫ ᱟᱠᱟᱱ ᱞᱮᱠᱟᱱ ᱠᱟᱛᱷᱟ᱾ ᱠᱤᱪᱷᱩᱜᱟᱱ ᱟᱡᱤᱵ ᱟᱡᱤᱵ ᱜᱷᱚᱴᱚᱱᱟ, ᱢᱟᱱᱮ ᱡᱟᱦᱟᱸ ᱜᱟᱹᱰᱤ ᱨᱮ ᱡᱚᱢᱟᱜ ᱛᱟᱞᱮ ᱚᱱᱟ ᱫᱚ ᱪᱟᱞᱟᱣ ᱢᱟᱲᱟᱝ ᱮᱱᱟ᱾ ᱟᱨ ᱩᱱᱠᱩ ᱫᱚ ᱴᱷᱤᱠ ᱜᱮᱠᱚ ᱪᱟᱞᱟᱣ ᱮᱱᱟ, ᱟᱨ ᱟᱞᱮ ᱫᱚ ᱟᱫ ᱮᱱᱟᱞᱮ ᱠᱟᱹᱴᱤᱡ ᱮᱴᱟᱜ ᱥᱮᱱ, ᱞᱮᱴ ᱮᱱᱟᱞᱮ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱞᱮᱭᱟᱜ ᱜᱮ ᱥᱩᱴᱤᱝ ᱫᱚᱨᱠᱟᱨ, ᱟᱨ ᱱᱚᱰᱮ ᱵᱚᱰᱟᱨ ᱥᱮᱴᱮᱨ ᱛᱮ ᱴᱟᱭᱤᱢ ᱛᱤᱱᱟᱹᱜ ᱞᱟᱜᱟᱜ ᱠᱟᱱᱟ ᱚᱱᱟ ᱢᱤᱫᱴᱟᱝ ᱯᱷᱮᱠᱴᱟᱨ ᱮ᱾ ᱱᱚᱰᱮ ᱡᱟᱹᱥᱛᱤ ᱵᱮᱲᱟ ᱯᱟᱨᱚᱢ ᱞᱮᱱᱠᱷᱟᱱ ᱵᱟᱠᱚ, ᱵᱮᱲᱟ ᱦᱚᱸ ᱱᱚᱰᱮ ᱡᱮᱦᱮᱛᱩ ᱯᱟᱦᱟᱲᱤ ᱟᱨ ᱡᱚᱝᱜᱚᱞ ᱮᱨᱤᱭᱟ ᱠᱟᱱᱟ, ᱵᱮᱲᱟ ᱦᱚᱸ ᱟᱹᱰᱤ ᱞᱚᱜᱚᱱ ᱜᱮ ᱱᱟᱦᱟᱜ ᱮ ᱰᱩᱵᱩᱡ᱾ ᱮᱱᱛᱮ ᱨᱮᱦᱚᱸ ᱪᱮᱥᱴᱟ ᱨᱮ ᱢᱮᱱᱟᱜ ᱞᱮᱭᱟ, ᱟᱥᱟ ᱵᱟᱞᱮ ᱟᱲᱟᱜ ᱟᱠᱟᱫᱟ᱾ ᱚᱠᱚᱭ ᱪᱟᱹᱞᱩᱭᱤᱡ ᱠᱟᱱ ᱛᱟᱞᱮᱭᱟ, ᱩᱱᱤ ᱠᱟᱹᱴᱤᱡ, ᱩᱱᱤ ᱦᱚᱸ ᱵᱟᱭ ᱦᱮᱡ ᱵᱟᱲᱟ ᱟᱠᱟᱱᱟ ᱱᱚᱣᱟ ᱥᱮᱫ ᱨᱟᱥᱛᱟ ᱨᱮ᱾ ᱛᱚ ᱱᱚᱰᱮ ᱢᱤᱫᱴᱮᱱ ᱞᱳᱠᱮᱥᱚᱱ ᱞᱮ ᱠᱩᱥᱤ ᱠᱟᱜᱼᱟ ᱟᱨ ᱵᱮᱥ ᱧᱮᱞᱚᱜ ᱠᱟᱱᱟ, ᱪᱮᱫᱟᱜ ᱠᱤ ᱵᱷᱩᱴᱟᱱ ᱢᱟ ᱵᱟᱞᱮ ᱪᱟᱞᱟᱣ ᱫᱟᱲᱮᱭᱟᱜᱼᱟ᱾ ᱟᱫᱚ ᱱᱤᱭᱟᱹ ᱠᱚᱨᱮ ᱜᱮ ᱥᱤᱱ ᱥᱤᱱᱟᱨᱤ ᱠᱚ ᱠᱟᱹᱴᱤᱡ ᱞᱮ ᱧᱮᱞ ᱧᱚᱜᱮᱜᱼᱟ᱾ ᱨᱟᱥᱛᱟ ᱞᱮ ᱟᱫ ᱮᱱ ᱯᱚᱨᱮ ᱠᱷᱚᱱ ᱫᱚ ᱟᱫᱚ ᱞᱮ ᱨᱩᱣᱟᱹᱲ ᱮᱱᱟ᱾ ᱨᱩᱣᱟᱹᱲ ᱧᱮᱞᱮᱫ ᱯᱮ᱾ ᱛᱚ ᱱᱤᱛᱚᱜ ᱱᱚᱰᱮ ᱞᱮ ᱥᱩᱴᱤᱝ ᱠᱮᱜᱼᱟ᱾ ᱛᱚ ᱥᱩᱴᱤᱝ ᱠᱮᱜᱼᱟ ᱞᱮ ᱠᱤᱪᱷᱩ ᱥᱤᱱ, ᱟᱨ ᱱᱤᱛᱚᱜ ᱠᱟᱹᱴᱤᱡ ᱚᱱᱮ ᱡᱚᱢ ᱞᱟᱹᱜᱤᱫ ᱞᱮ᱾ ᱡᱚᱢ ᱞᱟᱹᱜᱤᱫ ᱞᱮ᱾ ᱟᱨ ᱯᱤᱠᱱᱤᱠ ᱟᱞᱮ ᱱᱤᱛ ᱫᱚ᱾ ᱱᱚᱜᱼᱚᱭ ᱯᱮᱭᱟ ᱜᱟᱹᱰᱤ ᱛᱤᱸᱜᱩ ᱟᱠᱟᱱ ᱛᱟᱞᱮᱭᱟ, ᱡᱚᱢᱟᱜ ᱠᱚᱠᱚ ᱨᱮᱰᱤ ᱠᱟᱜᱼᱟ᱾ ᱛᱚ ᱪᱚᱞᱚ ᱚᱸᱰᱮ ᱵᱚ ᱡᱚᱢ ᱞᱮᱜᱮ᱾ ᱪᱚ᱾ ᱛᱚ ᱱᱤᱛᱚᱜ ᱡᱚᱡᱚᱢ ᱞᱮ ᱫᱩᱲᱩᱵ ᱟᱠᱟᱱᱟ, ᱱᱩᱠᱩ ᱱᱚᱰᱮ ᱡᱚᱛᱚ ᱡᱚᱢᱮᱫᱼᱟ ᱠᱚ᱾ ᱦᱮᱸ᱾ ᱟᱥᱟᱢᱤ ᱛᱮ ᱨᱚᱲ ᱠᱟᱜᱼᱟᱭ᱾ ᱱᱩᱭ ᱚᱸᱰᱮ ᱩᱱᱠᱩ ᱜᱤᱫᱽᱨᱟᱹ ᱥᱟᱞᱟᱜ ᱫᱩᱲᱩᱵ ᱞᱮᱱᱟ᱾ ᱟᱫᱚ ᱩᱱᱤ Ik video kim chong te jan peton. Ingan chon entla. Ingan patno inga. Atri sundra patro kita chantra hat merak pecha. Enran deroso darandusa. Darandusa. Takadrasi. Darandusa. Pandai kurtala. Andra aji ari lo sa adun di sundra. Pesan rundu mantan dan rala. Patro ti pesan tukang patro. Andra kutu. Andra kutu. Entro. Andra kutu pahatro ma patran tincho. Andra ko andru ku pakate. Hatro meta hantre ke tobs bro. Pakran tuchu. Pakran tuchu bhalo koran ta sonai urin ticha. Harta into hatru ta peta. Hatru to andra pesa to. Atra. Tru indra kinto ne pesa tru phu kantra chulo mantra. Ya. Iya ma tulu tu. Andala ma tuli kita. Andala ma ta tali mo tula kacha. Atali mo tula kacha. Ha, kacha. Achi. Anchu ma. Atala ma tuli cho. Anda. To Indra thi. Bariya kin cho. Andi kin tantor paisa kata. To mata, tencha. Hatru mata. Kandu mata. ওকে, আমতরে। আচ্ছা, ঠিক আছে, হ্যাঁ। Program, bye bye. ᱜᱟᱞᱢᱟᱨᱟᱣ ᱮᱫᱟ᱾ ᱱᱩᱭ ᱦᱚᱸ ᱯᱷᱮᱠ ᱰᱟᱭᱞᱚᱜ ᱰᱟᱭᱞᱚᱜ᱾ ᱠᱮᱜᱼᱟ ᱞᱮ᱾ ᱢᱚᱡᱟ, ᱢᱚᱡᱟ᱾ ᱛᱚ ᱱᱤᱛᱚᱜ ᱟᱞᱮᱭᱟᱜ ᱯᱤᱠᱱᱤᱠ ᱠᱚᱢᱯᱞᱤᱴ ᱮᱱᱟ᱾ ᱱᱤᱛ ᱫᱚ ᱜᱟᱹᱰᱤ ᱞᱮ ᱫᱮᱡᱚᱜᱼᱟ᱾ ᱛᱚ ᱪᱚᱞᱚ, ᱚᱠᱚᱭ ᱤᱧᱟᱹᱜ ᱤᱫᱤ ᱠᱮᱫ ᱛᱤᱧᱟᱹᱭ? ᱪᱚᱞᱚ, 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 ᱪᱚᱞᱚ᱾ ᱵᱟᱝ ᱪᱟᱞᱟᱜ ᱥᱟᱱᱟᱧ ᱠᱟᱱᱟ ᱱᱚᱰᱮ ᱠᱷᱚᱱ᱾ ᱵᱟᱹᱧ ᱪᱟᱞᱟᱜᱼᱟ᱾ ᱩᱱᱤ ᱵᱟᱝ ᱪᱟᱞᱟᱜ ᱥᱟᱱᱟᱭᱮ ᱠᱟᱱᱟ᱾ ᱛᱚ ᱱᱤᱛᱚᱜ ᱫᱚ ᱰᱤᱡᱮ ᱞᱮ ᱯᱟᱨᱯᱷᱚᱨᱢᱮᱜᱼᱟ᱾ ᱟᱵᱟᱨ ᱴᱮᱥᱴ ᱨᱮ ᱟᱢ ᱫᱮᱠᱷᱟᱣ ᱢᱮ᱾ ᱚᱱᱟ ᱠᱚ ᱦᱤᱥᱟᱹᱵ ᱵᱟᱝ ᱜᱟᱱᱚᱜᱼᱟ᱾ ᱱᱤᱛᱚᱜ ᱟᱹᱭᱩᱵ 1ᱴᱟ ᱵᱟᱡᱟᱜ ᱠᱟᱱᱟ, ᱛᱟᱞᱟ ᱧᱤᱫᱟᱹ᱾ ᱟᱨ ᱢᱟ ᱦᱟᱹᱱᱤ ᱥᱟᱢᱟᱱ ᱠᱚᱠᱚ ᱩᱰᱩᱠᱮᱜᱼᱟ ᱱᱚᱜᱼᱚᱭ ᱛᱚᱨᱟᱝ᱾ ᱛᱚ ᱱᱤᱛᱚᱜ ᱟᱞᱮ ᱞᱮ ᱩᱰᱩᱠᱚᱜ ᱞᱟᱹᱜᱤᱫ, 3ᱴᱟ ᱨᱮ ᱴᱨᱮᱱ ᱢᱮᱱᱟᱜ ᱛᱟᱞᱮᱭᱟ᱾ ᱛᱟᱦᱞᱮ ᱪᱚᱧ ᱫᱮᱠᱷᱟᱣ ᱯᱮᱜᱮ ᱥᱟᱢᱟᱱ ᱠᱚᱠᱚ ᱩᱰᱩᱠ᱾ ᱛᱚ ᱚᱱᱛᱮ ᱞᱮ ᱜᱟᱹᱰᱤ ᱠᱚ ᱦᱮᱡ ᱠᱟᱱ ᱛᱟᱞᱮᱭᱟ, ᱱᱚᱜᱼᱚᱭ ᱛᱟᱞᱮ ᱥᱟᱢᱟᱱ ᱠᱚ ᱤᱫᱤᱭᱮᱫ ᱜᱮᱭᱟ ᱠᱚ᱾ ᱟᱨ ᱢᱟ ᱦᱚᱸ ᱟᱹᱰᱤ ᱥᱟᱱᱛᱚ ᱠᱤᱱ ᱨᱚᱲᱮᱫᱼᱟ, ᱪᱮᱫᱟᱜ ᱠᱤ ᱛᱚ ᱱᱤᱛᱚᱜ ᱟᱞᱮ ᱞᱮ ᱛᱟᱲᱟᱢ ᱟᱠᱟᱫᱼᱟ, 3ᱴᱟ ᱵᱟᱡᱟᱜ ᱠᱟᱱᱟ᱾ ᱜᱟᱹᱰᱤ ᱦᱤᱡᱩᱜ ᱛᱟᱞᱮᱭᱟ, ᱱᱤᱛ ᱜᱮ ᱟᱹᱰᱤ ᱨᱟᱵᱟᱝ ᱵᱩᱡᱷᱟᱹᱜ ᱠᱟᱱᱟ, ᱞᱩᱴᱤ ᱠᱚ ᱛᱷᱟᱨ ᱛᱷᱟᱨᱟᱜ ᱠᱟᱱᱟ᱾ ᱱᱤᱛᱚᱜ ᱵᱷᱳᱨ ᱟᱨ ᱟᱹᱭᱩᱵ 3ᱴᱟ ᱵᱟᱡᱟᱜ ᱠᱟᱱᱟ᱾ ᱡᱟᱭᱦᱳᱠ, ᱟᱨ ᱱᱤᱛᱚᱜ ᱟᱞᱮ ᱥᱴᱮᱥᱚᱱ ᱨᱮᱞᱮ ᱦᱮᱡ ᱠᱟᱱᱟ, ᱠᱷᱩᱵ ᱨᱮᱭᱟᱲ ᱠᱟᱱᱟ᱾ 3ᱴᱟ ᱵᱟᱡᱟᱜ 15 ᱢᱤᱱᱤᱴ ᱵᱟᱹᱠᱤ ᱢᱮᱱᱟᱜᱼᱟ, ᱛᱟᱨᱯᱚᱨᱮ ᱜᱟᱹᱰᱤ ᱦᱤᱡᱩᱜᱼᱟ ᱱᱟᱦᱟᱜ ᱦᱳᱭ᱾ ᱛᱚ ᱱᱚᱜᱼᱚᱭ ᱟᱞᱮ ᱞᱮ ᱥᱮᱴᱮᱨ ᱤᱫᱤ ᱠᱟᱱᱟ ᱵᱚᱨᱫᱷᱚᱢᱟᱱ ᱞᱮ ᱵᱚᱞᱚᱱ ᱠᱟᱱᱟ ᱱᱟᱦᱟᱜ᱾ ᱱᱤᱛᱚᱜ ᱵᱟᱡᱟᱜ ᱠᱟᱱᱟ ᱯᱨᱟᱭ 4:30ᱴᱟ᱾ ᱴᱨᱮᱱ ᱨᱮ ᱢᱮᱱᱟᱜ ᱟᱠᱟᱫ ᱞᱮᱜᱮᱭᱟ᱾ ᱛᱚ ᱵᱩᱜᱤ ᱢᱟ ᱡᱚᱛᱚ ᱡᱮ ᱡᱟᱨ ᱪᱟᱵᱟ ᱟᱠᱟᱱ ᱛᱟᱞᱮᱭᱟ, ᱢᱤᱫ ᱴᱷᱮᱱ ᱵᱟᱹᱱᱩᱜ ᱟᱠᱟᱫ ᱞᱮᱭᱟ᱾ ᱛᱚ ᱚᱱᱟᱛᱮ ᱵᱟᱹᱧ ᱫᱮᱠᱷᱟᱣ ᱫᱟᱲᱮᱭᱟᱯᱮ ᱠᱟᱱᱟ ᱡᱮ ᱚᱠᱚᱭ ᱚᱠᱟᱨᱮ ᱫᱩᱲᱩᱵ ᱟᱠᱟᱱᱟᱞᱮ, ᱠᱟᱨᱚᱱ ᱪᱟᱞᱟᱣ ᱦᱩᱭᱩᱜᱼᱟ ᱩᱱ ᱥᱟᱺᱜᱤᱧ᱾ ᱟᱨ ᱱᱤᱛᱚᱜ ᱫᱚᱞᱮ ᱟᱬᱜᱚᱭᱮᱱᱟ ᱟᱨ ᱱᱚᱜᱼᱚᱭ ᱛᱟᱞᱮ ᱟᱞᱮᱭᱟᱜ ᱥᱟᱢᱟᱱ ᱠᱚ᱾ ᱪᱟᱞᱟᱣ ᱠᱟᱱᱟ ᱠᱚ ᱩᱱᱠᱩ ᱠᱤᱪᱷᱩ᱾ ᱥᱩᱵᱷᱟᱥ ᱮ ᱫᱟᱹᱲ ᱠᱟᱜᱼᱟ, ᱩᱱᱠᱩ ᱵᱟᱠᱚ ᱟᱬᱜᱚ ᱟᱠᱟᱱ ᱛᱟᱞᱮᱭᱟ, ᱚᱱᱟᱛᱮ ᱪᱟᱞᱟᱣ ᱠᱟᱱᱟ ᱟᱹᱜᱩ᱾ ᱱᱩᱠᱩ ᱱᱤᱛᱚᱜ ᱠᱚ ᱦᱮᱡ ᱡᱟᱣᱨᱟᱭᱮᱱ ᱛᱟᱞᱮᱭᱟ᱾ ᱡᱷᱚᱛᱚ ᱡᱮ ᱡᱟᱨ ᱞᱮ ᱫᱩᱲᱩᱵ ᱞᱮᱱ ᱛᱟᱦᱮᱸᱫ, ᱟᱫᱚ ᱱᱤᱛᱚᱜ ᱡᱷᱚᱛᱚ ᱞᱮ ᱦᱮᱡ ᱡᱟᱣᱨᱟᱭᱮᱱᱟ᱾ ᱱᱩᱭ ᱢᱤᱫᱴᱟᱝ ᱵᱟᱝ, ᱱᱩᱠᱩ ᱫᱚ ᱢᱚᱝᱜᱚᱞ ᱜᱨᱚᱦᱚ ᱠᱷᱚᱱᱟᱜ ᱠᱚ ᱱᱤᱛᱚᱜ ᱠᱚ ᱥᱮᱴᱮᱨ ᱮᱱᱟ᱾ ᱚᱠᱥᱤᱡᱮᱱ ᱥᱤᱞᱤᱱᱰᱟᱨ ᱠᱚ ᱡᱚᱛᱚ ᱦᱚᱲ ᱠᱚ ᱛᱚ ᱪᱟᱞᱟᱣ ᱞᱮᱱᱟ, ᱟᱹᱰᱤ ᱱᱟᱯᱟᱭ ᱞᱮ ᱫᱟᱬᱟ ᱠᱮᱜᱼᱟ᱾ ᱢᱤᱫ ᱫᱤᱱ ᱜᱮ ᱯᱨᱳᱜᱨᱟᱢ ᱫᱚ ᱛᱟᱦᱮᱸ ᱠᱟᱱᱟ, ᱛᱚ 3-4 ᱫᱤᱱ ᱞᱮ ᱚᱸᱰᱮ ᱞᱮ ᱛᱟᱦᱮᱸᱭᱮᱱᱟ᱾ ᱟᱨ ᱱᱚᱜᱼᱚᱭ ᱱᱤᱛᱚᱜ ᱞᱮ ᱦᱮᱡ ᱮᱱᱟ, 5ᱴᱟ ᱵᱟᱡᱟᱜ ᱠᱟᱱᱟ᱾ ᱱᱤᱛᱚᱜ ᱟᱯᱟᱱ ᱟᱹᱯᱤᱱ ᱚᱲᱟᱜ ᱞᱮ ᱪᱟᱞᱟᱜ ᱞᱮ ᱢᱚᱱᱮᱭᱮᱫᱟ᱾ ᱛᱟᱨᱯᱚᱨ ᱱᱮᱠᱥᱴ ᱯᱨᱳᱜᱨᱟᱢ ᱥᱮᱫ ᱟᱵᱟᱨ ᱞᱮ ᱤᱧ ᱢᱟ ᱟᱥᱟᱢ ᱠᱷᱚᱱ ᱵᱟᱝ ᱦᱮᱡ ᱥᱟᱱᱟᱧ ᱠᱟᱱ ᱛᱟᱦᱮᱸᱫ, ᱥᱟᱹᱨᱤ ᱠᱟᱛᱷᱟ ᱱᱚᱣᱟ ᱫᱚ᱾ ᱫᱚᱢᱮᱧ ᱢᱤᱥ ᱫᱟ ᱚᱱᱟ ᱡᱟᱭᱜᱟ᱾ ᱫᱩᱵᱟᱨᱟ ᱡᱩᱫᱤ ᱟᱨᱦᱚᱸ ᱪᱟᱞᱟᱣ ᱨᱮᱱᱟᱜ ᱢᱚᱠᱟ ᱧᱟᱢ ᱠᱷᱟᱱ, ᱛᱚ ᱟᱨᱦᱚᱸᱧ ᱪᱟᱞᱟᱜᱼᱟ᱾ ᱯᱳᱭᱞᱳ ᱵᱟᱨ ᱤᱧ ᱫᱚᱧ ᱪᱟᱞᱟᱣ ᱞᱮᱱ ᱛᱟᱵᱚᱱᱟ ᱢᱮᱱ ᱨᱟᱡᱽᱫᱷᱟᱱᱤ ᱯᱟᱦᱴᱟ ᱠᱷᱚᱱ ᱥᱮᱱ ᱦᱩᱭ ᱞᱮᱱᱟ᱾ ᱟᱥᱟᱢ ᱨᱮᱱ ᱥᱟᱱᱛᱟᱲ ᱡᱮ ᱱᱤᱱᱟᱹᱜ ᱠᱚ ᱱᱟᱯᱟᱭᱟ, ᱵᱟᱝ ᱥᱮᱱ ᱞᱮᱱᱠᱷᱟᱱ ᱵᱟᱝ ᱵᱩᱡᱷᱟᱹᱣ ᱠᱚᱜᱼᱟ᱾ ᱡᱟᱭᱦᱳᱠ, ᱟᱹᱰᱤ ᱟᱹᱰᱤ ᱟᱥᱚᱞᱮ ᱟᱥᱟᱢ ᱠᱷᱚᱱᱟᱜ ᱟᱞᱮ ᱵᱷᱩᱴᱟᱱ ᱞᱮ ᱪᱟᱞᱟᱜ ᱠᱟᱱ ᱛᱟᱦᱮᱸᱫ᱾ ᱵᱷᱩᱴᱟᱱ ᱪᱟᱞᱟᱣ ᱨᱮᱱᱟᱜ ᱮᱠᱥᱯᱤᱨᱤᱭᱮᱱᱥ᱾ ᱤᱱᱡᱚᱭ ᱦᱩᱭᱱᱟ, ᱟᱹᱰᱤ ᱵᱮᱥ ᱵᱩᱡᱷᱟᱹᱣ ᱮᱱᱟ᱾ ᱟᱥᱟᱢ ᱪᱟᱞᱟᱜ ᱨᱮᱭᱟᱜ ᱤᱪᱪᱷᱟᱹ ᱢᱮᱱᱟᱜᱼᱟ, ᱡᱩᱫᱤ ᱟᱨᱚ ᱡᱩᱫᱤ ᱠᱚ ᱱᱮᱣᱛᱟ ᱞᱮᱠᱷᱟᱱ, ᱚᱱᱟᱜᱮ᱾ ᱥᱮᱠᱮᱱᱰ ᱴᱟᱭᱤᱢ ᱪᱟᱞᱟᱣ ᱦᱩᱭᱱᱟ, ᱠᱷᱩᱵ ᱵᱷᱟᱜᱮ ᱵᱩᱡᱷᱟᱹᱣ ᱠᱟᱱᱟ, ᱟᱹᱰᱤ ᱢᱚᱡᱽ ᱜᱮ ᱵᱩᱡᱷᱟᱹᱣ ᱮᱱᱟ᱾ ᱦᱤᱡᱩᱜ ᱥᱚᱢᱚᱭ ᱦᱚᱸ, ᱪᱟᱞᱟᱜ ᱥᱚᱢᱚᱭ ᱦᱚᱸ ᱠᱷᱩᱵ ᱵᱷᱟᱜᱮ ᱜᱮ, ᱨᱟᱹᱥᱠᱟᱹ ᱜᱮᱞᱮ ᱵᱩᱡᱽ ᱠᱮᱫᱟ᱾ ᱫᱟᱠᱟ ᱡᱚᱢ ᱜᱮ, ᱴᱨᱮᱱ ᱨᱮᱱᱟᱜ ᱫᱟᱠᱟ ᱜᱮ ᱠᱟᱹᱴᱤᱡ ᱠᱟᱹᱴᱤᱡ ᱫᱟᱠᱟ, ᱯᱩᱭᱥᱟᱹ ᱠᱚ ᱰᱷᱮᱨ ᱰᱷᱮᱨ ᱠᱚ ᱦᱟᱛᱟᱣᱟ᱾ ᱠᱚᱥᱴᱚ ᱜᱮ ᱵᱩᱡᱷᱟᱹᱜᱼᱟ᱾ ᱜᱮ, ᱥᱩᱱᱤᱞ ᱢᱩᱨᱢᱩ, ᱟᱞᱮ ᱟᱥᱟᱢ ᱫᱟᱬᱟᱱ ᱞᱮ ᱪᱟᱞᱟᱣ ᱫᱟᱜ ᱟᱹᱜᱩ ᱠᱮᱜᱼᱟ ᱞᱮ, ᱛᱚ ᱟᱹᱰᱤ ᱵᱮᱥ ᱵᱩᱡᱷᱟᱹᱣ ᱮᱱᱟ᱾ ᱚᱱᱟ ᱠᱚᱨᱮ ᱫᱤᱥᱚᱢ ᱠᱚᱞᱮ ᱧᱮᱞ ᱟᱹᱜᱩ ᱠᱮᱜᱼᱟ᱾ ᱟᱨ ᱢᱤᱫ ᱥᱮᱫ ᱫᱟᱬᱟᱱ ᱪᱟᱞᱟᱜ ᱠᱟᱛᱷᱟ ᱛᱟᱦᱮᱸ ᱠᱟᱱᱟ, ᱟᱫ ᱮᱱᱟᱞᱮ᱾ ᱦᱮᱸ, ᱛᱟᱞᱟ ᱵᱤᱨ ᱨᱮᱞᱮ ᱟᱫ ᱮᱱᱟ᱾ নমস্কার। ᱦᱚᱲᱛᱮ᱾ আমরা ᱡᱚᱛᱚ ᱠᱚᱫᱚ ᱵᱟᱲᱟᱭᱟ, ᱜᱚᱱᱰᱚᱜᱳᱞ ᱪᱟᱵᱟ ᱦᱩᱭ ᱮᱱᱟ᱾ ᱦᱮᱸ, ᱪᱮᱫ? ᱚᱱᱟ ᱠᱷᱟᱹᱛᱤᱨ, ᱦᱮᱸ, ᱚᱱᱟ ᱠᱷᱟᱹᱛᱤᱨ? ᱚᱱᱟ ᱠᱷᱟᱹᱛᱤᱨ ᱜᱮ ᱤᱧ ᱫᱚ ᱵᱟᱝᱞᱟ ᱛᱮᱧ ᱨᱚᱲᱟ᱾ আচ্ছা, বল। কিন্তু আমরাও বেড়াতেই গিয়েছিলাম এবং প্রোগ্রাম করলাম। প্রোগ্রাম ভালো হয়েছে, তার সাথে সাথে খুব এনজয় হয়েছে। ঘোরাফেরা সমস্ত কিছু আমাদের যেটা আশা ছিল, যতটা আশা করে গিয়েছিলাম তার থেকে আরও ভালো এনজয় পেয়েছি আর কি। ᱱᱚᱣᱟ ᱜᱟᱹᱰᱤ ᱛᱮᱞᱮ ᱦᱮᱡ ᱮᱱᱟ᱾ ᱛᱚ ᱢᱩᱪᱟᱹᱫ ᱨᱮ ᱟᱠᱟᱡᱩᱱᱩ ᱨᱤᱱ ᱢᱮᱢᱵᱟᱨᱥ ᱠᱚ ᱟᱭᱢᱟ ᱥᱟᱨᱦᱟᱣ, ᱟᱨ ᱥᱟᱱᱛᱟᱲ ᱠᱚᱞᱚᱱᱤ ᱨᱤᱱ ᱚᱰᱤᱭᱮᱱᱥ ᱠᱚ ᱟᱭᱢᱟ ᱥᱟᱨᱦᱟᱣ ᱟᱞᱮ ᱥᱟᱞᱟᱜ ᱠᱳᱚᱯᱟᱨᱮᱴᱤᱵᱷ ᱠᱷᱟᱹᱛᱤᱨ᱾ ᱚᱸᱰᱮ ᱪᱟᱞᱟᱣ ᱠᱟᱛᱮ ᱟᱹᱰᱤ ᱵᱮᱥ ᱞᱮ ᱵᱩᱡᱷᱟᱹᱣ ᱠᱟᱜᱼᱟ, ᱟᱨ ᱟᱯᱮ ᱡᱟ ᱟᱞᱮ ᱯᱮ ᱨᱮᱥᱯᱚᱱᱥ ᱠᱟᱜ ᱞᱮ, ᱚᱱᱟ ᱟᱞᱮ ᱟᱨ ᱟᱹᱰᱤ ᱵᱮᱥ ᱞᱮ ᱵᱩᱡᱷᱟᱹᱣ ᱠᱟᱜᱼᱟ᱾ ᱛᱚ ᱱᱚᱣᱟ ᱞᱟᱹᱭ ᱠᱟᱛᱮ ᱜᱮ ᱢᱩᱪᱟᱹᱫᱮᱜᱼᱟ᱾ ᱡᱚᱦᱟᱨ᱾ ᱢᱮᱢᱟᱨᱤ ᱨᱮᱞᱮ ᱟᱬᱜᱚᱭᱮᱱᱟ᱾ ᱱᱤᱛᱚᱜ 6:30 ᱵᱟᱡᱟᱜ ᱠᱟᱱᱟ᱾ ᱛᱚ ᱢᱮᱱᱟᱜ ᱟᱠᱟᱫ ᱞᱮᱭᱟ ᱱᱤᱛᱚᱜ ᱫᱚ ᱱᱤᱱᱟᱹᱜ ᱞᱮ ᱥᱟᱨᱮᱡ ᱟᱠᱟᱱᱟ᱾ ᱵᱚᱨᱫᱷᱚᱢᱟᱱ ᱠᱷᱚᱱ ᱦᱟᱱᱛᱮ ᱱᱟᱛᱮ ᱮᱱᱟᱞᱮ, ᱪᱟᱞᱟᱣ ᱮᱱᱟ ᱠᱚ ᱦᱟᱱᱛᱮ᱾ ᱛᱚ ᱟᱞᱮᱭᱟᱜ ᱜᱟᱹᱰᱤ ᱠᱚ ᱟᱹᱜᱩ ᱞᱮᱫ ᱛᱟᱦᱮᱸᱫ, ᱟᱫᱚ ᱱᱤᱛᱚᱜ ᱞᱮ ᱫᱮᱡ ᱞᱮᱱ ᱜᱮ᱾ ᱫᱮᱡ ᱮᱱᱟᱞᱮ᱾